ᱡᱚᱦᱟᱨ, ᱟᱹᱞᱤᱧ ᱜᱮ ᱫᱟᱥᱱᱟᱛᱷ ᱥᱚᱨᱮᱱ, ᱢᱟᱥᱟ ᱟᱨᱢᱤ ᱵᱟᱵᱚᱱᱜᱷᱟᱴᱤ ᱯᱨᱮᱥᱤᱰᱮᱱᱴ᱾ ᱛᱚ ᱟᱵᱚ ᱡᱤᱞᱟ ᱥᱛᱚᱨᱤᱭᱚ ᱟᱹᱫᱤᱵᱟᱹᱥᱤ ᱨᱮᱭᱟᱜ ᱥᱟᱢᱟᱡᱤᱠ ᱟᱨ ᱥᱟᱝᱵᱤᱫᱷᱟᱱᱤᱠ ᱡᱟᱜᱽᱨᱩᱛ ᱠᱟᱨᱡᱚᱠᱨᱚᱢ ᱱᱟᱦᱟᱜ ᱵᱚᱱ ᱫᱚᱦᱚ ᱟᱠᱟᱫᱼᱟ ᱟᱵᱚ ᱨᱟᱭᱨᱚᱝᱯᱩᱨ ᱠᱚᱞᱭᱟᱬᱤ ᱢᱚᱱᱰᱚᱯ, in front of Puja Guest House ᱴᱷᱮᱱ᱾ ᱛᱚ ᱥᱟᱱᱟᱢ ᱱᱚᱣᱟ ᱢᱚᱭᱩᱨᱵᱷᱚᱸᱡᱽ ᱨᱮᱱ ᱡᱟᱦᱟᱸ ᱛᱤᱱᱟᱹᱜ ᱜᱮ ᱯᱟᱹᱴᱷᱩᱣᱟᱹ ᱠᱚ ᱦᱮᱱᱟᱜ ᱟᱠᱟᱫ ᱵᱚᱱ, ᱟᱨ ᱵᱟᱝ ᱭᱩᱛᱷ ᱢᱟᱥ ᱦᱮᱱᱟᱜ ᱟᱠᱟᱫ ᱵᱚᱱ, ᱟᱨ ᱵᱟᱝ ᱢᱟᱹᱡᱷᱤ ᱵᱟᱵᱟ ᱠᱚ, ᱱᱟᱭᱠᱮ ᱵᱟᱵᱟ ᱠᱚ, ᱥᱟᱶᱛᱮ ᱜᱚᱰᱮᱛ ᱠᱚ, ᱡᱮᱛᱮ ᱠᱚᱜᱮ ᱟᱹᱞᱤᱧ ᱯᱟᱦᱴᱟ ᱥᱮᱫ ᱠᱷᱚᱱ ᱱᱮᱦᱚᱨ᱾ ᱛᱚ ᱱᱚᱣᱟ ᱟᱵᱚ ᱡᱟᱦᱟᱸ ᱛᱟᱹᱨᱤᱠᱷ ᱵᱚᱱ ᱫᱚᱦᱚ ᱟᱠᱟᱫᱼᱟ, 27 ᱮᱯᱨᱤᱞ 2025 ᱨᱚᱵᱤᱵᱟᱨ ᱟᱨ 28 ᱮᱯᱨᱤᱞ 2025 ᱥᱳᱢᱵᱟᱨ ᱦᱤᱞᱳᱜ, ᱱᱤᱭᱟᱹ ᱦᱤᱞᱳᱜ ᱡᱮᱛᱮ ᱠᱚᱜᱮ ᱥᱮᱴᱮᱨ ᱠᱟᱛᱮᱫ ᱱᱚᱣᱟ ᱠᱟᱹᱢᱤ ᱦᱚᱨᱟ ᱵᱚᱱ ᱜᱮᱞᱮ ᱵᱤᱞᱤ ᱦᱚᱪᱚᱭᱟ᱾ ᱟᱨ ᱚᱱᱟ ᱥᱟᱶᱛᱮ ᱟᱵᱚ ᱡᱟᱦᱟᱸ ᱛᱤᱱᱟᱹᱜ ᱜᱮ ᱠᱚ ᱟᱵᱚ ᱴᱨᱮᱱᱤᱝ ᱮᱢ ᱞᱟᱹᱜᱤᱫ ᱠᱚ ᱦᱮᱡ ᱥᱮᱴᱮᱨᱚᱜ ᱠᱟᱱ ᱡᱷᱟᱲᱠᱷᱚᱸᱰ ᱯᱚᱱᱚᱛ ᱠᱷᱚᱱ ᱥᱩᱠᱩᱢᱟᱨ ᱥᱚᱨᱮᱱ ᱜᱚᱢᱠᱮ ᱛᱤᱠᱤᱱ ᱟᱨ ᱮᱥ ᱮᱥ ᱢᱟᱦᱞᱤ ᱜᱚᱢᱠᱮ ᱛᱤᱠᱤᱱ, ᱠᱨᱤᱥᱱᱟ ᱦᱟᱸᱥᱫᱟᱜ ᱜᱚᱢᱠᱮ ᱛᱤᱠᱤᱱ ᱟᱨ ᱠᱟᱹᱱᱦᱩ ᱢᱟᱨᱰᱤ ᱜᱚᱢᱠᱮ ᱛᱤᱠᱤᱱ ᱨᱮᱱᱟᱜ ᱠᱟᱛᱷᱟ ᱵᱚᱱ ᱟᱸᱡᱚᱢᱟ ᱟᱨ ᱠᱤᱪᱷᱤ ᱜᱮᱭᱟᱱ ᱵᱚᱱ ᱦᱟᱛᱟᱣ ᱧᱚᱜᱟ ᱟᱵᱚᱣᱟᱜ ᱥᱟᱝᱵᱤᱫᱷᱟᱱᱤᱠ ᱤᱫᱤ ᱠᱟᱛᱮᱫ ᱟᱨ ᱟᱵᱚᱣᱟᱜ ᱥᱟᱢᱟᱡᱤᱠ ᱤᱫᱤ ᱠᱟᱛᱮᱫ᱾ ᱢᱟ ᱮᱱᱠᱷᱟᱱ ᱤᱱᱟᱹᱜ ᱜᱮ ᱢᱮᱱ ᱠᱟᱛᱮᱫ ᱟᱹᱞᱤᱧ ᱯᱟᱦᱴᱟ ᱥᱮᱫ ᱠᱷᱚᱱ ᱡᱚᱦᱟᱨ᱾ ᱡᱚᱦᱟᱨ, ᱤᱧ ᱫᱚ ᱢᱚᱱᱛᱚᱨᱤ ᱦᱟᱸᱥᱫᱟ, ᱵᱷᱚᱸᱡᱽ ᱠᱷᱚᱲ ᱡᱩᱢᱤᱫ ᱨᱮᱱ ᱠᱟᱹᱢᱤ ᱠᱟᱱᱟᱞᱤᱧ᱾ ᱟᱨ ᱛᱮᱦᱮᱧ ᱟᱯᱮ ᱵᱚᱱ ᱵᱟᱲᱟᱭ ᱫᱟᱲᱮᱭᱟᱜ ᱠᱟᱱᱟ ᱵᱚᱱ ᱡᱟᱦᱟᱸ ᱪᱮ ᱟᱯᱮ ᱠᱚ ᱥᱟᱢᱟᱝ ᱨᱮ ᱛᱮᱦᱮᱧ ᱟᱨ ᱟᱯᱮ ᱠᱚ ᱛᱟᱞᱟᱨᱮ ᱟᱞᱮ ᱢᱤᱫᱴᱤᱡ ᱴᱨᱮᱱᱤᱝ ᱥᱮᱥᱚᱱ ᱞᱮ ᱫᱚᱦᱚ ᱟᱠᱟᱫ ᱞᱮ᱾ ᱟᱨ ᱱᱚᱣᱟ ᱫᱚ ᱵᱷᱚᱸᱡᱽ ᱠᱷᱚᱲ ᱡᱩᱢᱤᱫ ᱟᱨ ᱢᱟᱥᱟ ᱟᱨᱢᱤ ᱠᱤᱱ ᱥᱟᱯᱲᱟᱣ ᱟᱠᱟᱫᱼᱟ᱾ ᱟᱨ ᱱᱚᱣᱟ ᱥᱟᱯᱲᱟᱣ ᱨᱮ ᱛᱮᱦᱮᱧ ᱠᱚ ᱥᱮᱴᱮᱨᱚᱜ ᱠᱟᱱᱟ ᱠᱚ ᱟᱵᱚᱨᱮᱱ ᱡᱟᱦᱟᱸ ᱪᱮ ᱴᱨᱮᱱᱟᱨ ᱠᱚ ᱦᱩᱭᱩᱜ ᱠᱟᱱᱟ ᱠᱚ ᱮᱥ ᱮᱥ ᱢᱟᱦᱟᱞᱤ ᱜᱚᱢᱠᱮ ᱛᱤᱠᱤᱱ, ᱥᱩᱠᱩᱢᱟᱨ ᱥᱚᱨᱮᱱ ᱜᱚᱢᱠᱮ ᱛᱤᱠᱤᱱ ᱟᱨ ᱠᱨᱤᱥᱱᱟ ᱦᱟᱸᱥᱫᱟ ᱜᱚᱢᱠᱮ ᱛᱤᱠᱤᱱ ᱟᱨ ᱥᱟᱶᱛᱮ ᱟᱵᱚ ᱵᱟᱲᱟᱭ ᱜᱮᱭᱟᱵᱚᱱ ᱡᱷᱟᱲᱠᱷᱚᱸᱰ ᱯᱚᱱᱚᱛ ᱨᱤᱱᱤᱡ ᱯᱚᱱᱚᱛ ᱯᱟᱨᱜᱟᱱᱟ ᱠᱟᱹᱱᱦᱩᱨᱟᱢ ᱢᱟᱨᱰᱤ ᱜᱚᱢᱠᱮ ᱛᱤᱠᱤᱱ, ᱩᱱᱠᱤᱱ ᱛᱮᱦᱮᱧ ᱟᱵᱚᱨᱮᱱ ᱭᱩᱛᱷ ᱢᱟᱥ ᱟᱨ ᱵᱟᱝ ᱟᱵᱚᱨᱮᱱ ᱯᱟᱹᱴᱷᱩᱣᱟᱹ, ᱟᱵᱚᱨᱮᱱ ᱢᱟᱹᱡᱷᱤ ᱵᱟᱵᱟ, ᱟᱵᱚᱨᱮᱱ ᱜᱚᱰᱮᱛ, ᱟᱵᱚᱨᱮᱱ ᱯᱟᱨᱟᱱᱤᱠ, ᱱᱩᱠᱩ ᱠᱚ ᱴᱨᱮᱱᱤᱝ ᱠᱤᱱ ᱮᱢᱟ ᱠᱚᱣᱟ ᱠᱤᱱ ᱡᱮ ᱟᱵᱚᱣᱟᱜ ᱥᱟᱢᱟᱡᱤᱠ ᱵᱮᱵᱚᱥᱛᱷᱟ ᱪᱮᱫ ᱞᱮᱠᱟ ᱛᱟᱵᱚᱱ ᱢᱮᱱᱟᱜᱼᱟ, ᱥᱟᱶᱛᱮ ᱟᱵᱚᱣᱟᱜ ᱥᱟᱝᱵᱤᱫᱷᱟᱱᱤᱠ ᱪᱮᱛᱟᱱ ᱛᱮ, ᱱᱚᱣᱟ ᱪᱮᱛᱟᱱ ᱛᱮ ᱱᱚᱣᱟ ᱠᱚᱱᱯᱷᱟᱨᱮᱱᱥ ᱠᱤᱱ ᱫᱚᱦᱚᱭᱮᱫᱼᱟ ᱠᱤᱱ ᱦᱟᱸᱜ᱾ ᱟᱨ ᱟᱯᱮ ᱠᱚᱴᱷᱮᱱ ᱱᱮᱦᱚᱨ ᱛᱟᱦᱮᱱ ᱠᱟᱱᱟ ᱥᱟᱱᱟᱢ ᱠᱚᱜᱮ ᱱᱚᱣᱟ ᱤᱭᱟᱹᱨᱮ ᱴᱨᱮᱱᱤᱝ ᱥᱮᱥᱚᱱ ᱨᱮᱯᱮ ᱥᱮᱴᱮᱨᱚᱜᱼᱟ ᱢᱮᱱᱛᱮ ᱟᱹᱞᱤᱧ ᱟᱥᱟ᱾ ᱡᱚᱦᱟᱨ ᱜᱮ, ᱟᱹᱞᱤᱧ ᱜᱮ ᱢᱟᱹᱱ ᱥᱮᱠᱷᱚᱨ ᱪᱚᱱᱫᱨᱚ ᱢᱟᱦᱞᱤ ᱟᱨ ᱵᱷᱚᱸᱡᱽ ᱠᱷᱮᱨᱣᱟᱲ ᱡᱩᱢᱤᱫ ᱨᱤᱱᱤᱡ ᱢᱤᱫᱴᱤᱡ ᱡᱟᱭᱨᱚᱛ ᱜᱚᱢᱠᱮ᱾ ᱟᱨ ᱱᱚᱣᱟ ᱛᱮᱦᱮᱧ ᱵᱟᱞᱮ ᱥᱟᱠᱟᱢ ᱱᱤᱭᱩᱡᱽ ᱢᱟᱫᱽᱫᱷᱚᱢ ᱛᱮ ᱟᱨ ᱵᱟᱝ ᱵᱤᱨ ᱵᱟᱦᱟ ᱱᱤᱭᱩᱡᱽ ᱢᱟᱫᱽᱫᱷᱚᱢ ᱛᱮ ᱛᱮᱦᱮᱧ ᱡᱟᱦᱟᱸ ᱢᱤᱫᱴᱤᱡ ᱯᱨᱮᱥ ᱠᱚᱱᱯᱷᱟᱨᱮᱱᱥ ᱟᱞᱮ ᱞᱮ ᱫᱚᱦᱚ ᱟᱠᱟᱫᱼᱟ, ᱱᱚᱣᱟ ᱥᱟᱸᱫᱮᱥ ᱜᱮ ᱛᱮᱦᱮᱧ ᱱᱚᱣᱟ ᱱᱤᱭᱩᱡᱽ ᱪᱮᱱᱮᱞ ᱢᱟᱫᱽᱫᱷᱚᱢ ᱨᱮ ᱥᱟᱱᱟᱢ ᱫᱤᱥᱚᱢ ᱦᱚᱲ ᱠᱚᱴᱷᱮᱱ ᱞᱮ ᱥᱟᱨ ᱯᱟᱥᱱᱟᱣᱮᱫᱼᱟ ᱡᱮ ᱱᱤᱭᱟᱹ ᱪᱟᱸᱫᱚ ᱮᱯᱨᱤᱞ 27 ᱟᱨ 28 ᱵᱟᱨᱥᱤᱧ ᱢᱤᱫᱴᱤᱡ ᱟᱵᱚ ᱟᱹᱫᱤᱵᱟᱹᱥᱤ ᱠᱚᱣᱟᱜ ᱥᱟᱢᱟᱡᱤᱠ ᱟᱨ ᱥᱟᱢᱵᱤᱫᱷᱟᱱᱤᱠ ᱵᱮᱵᱚᱥᱛᱷᱟ ᱤᱫᱤ ᱠᱟᱛᱮ ᱵᱟᱨᱥᱤᱧ ᱴᱨᱮᱱᱤᱝ ᱣᱟᱨᱠᱥᱚᱯ ᱞᱮ ᱫᱚᱦᱚ ᱟᱠᱟᱫᱼᱟ᱾ ᱟᱨ ᱱᱚᱣᱟ ᱨᱮᱱᱟᱝ ᱢᱩᱲ ᱩᱫᱽᱫᱮᱥ ᱫᱚ ᱱᱚᱣᱟ ᱠᱟᱱᱟ ᱡᱮ ᱡᱟᱦᱟᱸ ᱵᱚᱱ ᱵᱟᱲᱟᱭ ᱟᱠᱟᱫ ᱜᱮᱭᱟ, ᱛᱮᱦᱮᱧ ᱟᱵᱚ ᱵᱷᱟᱨᱚᱛ ᱯᱷᱩᱨᱜᱟᱹᱞ ᱮᱱ ᱛᱟᱭᱚᱢ ᱟᱨ ᱢᱟᱲᱟᱝ ᱨᱮᱱᱟᱝ ᱠᱟᱛᱷᱟ ᱦᱚᱸ ᱜᱮ, ᱟᱵᱚᱣᱟᱜ ᱡᱮ ᱢᱤᱫᱴᱤᱡ ᱵᱮᱵᱚᱥᱛᱷᱟ ᱛᱟᱵᱚᱱ ᱢᱮᱱᱟᱜ ᱟᱠᱟᱫᱼᱟ, ᱢᱟᱹᱡᱷᱤ ᱟᱹᱨᱤ ᱨᱮᱱᱟᱝ ᱵᱮᱵᱚᱥᱛᱷᱟ, ᱡᱟᱱᱟᱢ ᱠᱷᱚᱱ ᱜᱩᱡᱩᱜ ᱦᱟᱹᱵᱤᱡ ᱨᱮᱱᱟᱝ ᱡᱟᱦᱟᱸ ᱵᱤᱫᱷᱤᱵᱚᱫᱽᱫᱷᱚ ᱵᱷᱟᱵᱮ ᱨᱮ ᱵᱮᱵᱚᱥᱛᱷᱟ ᱛᱟᱵᱚᱱ ᱢᱮᱱᱟᱜᱼᱟ, ᱚᱱᱟ ᱥᱟᱶᱨᱮ ᱥᱟᱢᱵᱤᱫᱷᱟᱱᱤᱠ ᱚᱫᱷᱤᱠᱟᱨ ᱪᱮᱛᱟᱱ ᱨᱮ ᱡᱟᱦᱟᱸ ᱛᱤᱱᱟᱹᱜ ᱜᱮ ᱟᱵᱚ ᱟᱹᱫᱤᱵᱟᱹᱥᱤ ᱵᱟᱠᱷᱨᱟ ᱡᱮ ᱨᱟᱠᱷᱟ ᱫᱚᱦᱚ ᱟᱠᱟᱱ ᱡᱩᱲᱩ ᱟᱨ ᱡᱟᱵᱚᱛᱤᱭᱚ ᱢᱟᱱᱮ ᱰᱤᱯᱟᱨᱴᱢᱮᱱᱴ ᱨᱮᱱᱟᱝ ᱠᱟᱛᱷᱟ, ᱚᱱᱟ ᱞᱮᱠᱟᱱᱟᱜ ᱴᱨᱮᱱᱤᱝ ᱥᱮᱥᱚᱱ ᱵᱟᱨᱥᱤᱧ ᱞᱮ ᱫᱚᱦᱚ ᱟᱠᱟᱫᱼᱟ᱾ ᱟᱨ ᱱᱚᱣᱟ ᱴᱨᱮᱱᱤᱝ ᱥᱮᱥᱚᱱ ᱨᱮ ᱟᱵᱚ ᱡᱷᱟᱲᱠᱷᱚᱸᱰ ᱯᱚᱱᱚᱛ ᱨᱤᱱᱤᱡ ᱢᱟᱱᱚᱛᱟᱱ ᱠᱨᱤᱥᱱᱟ ᱦᱟᱸᱥᱫᱟ ᱜᱚᱢᱠᱮ ᱥᱟᱶᱨᱮ ᱛᱤᱞᱠᱟᱹ ᱦᱩᱞᱥ ᱞᱤᱰᱟᱨᱥ ᱞᱟᱭᱤᱯᱷ ᱢᱮᱢᱵᱟᱨ ᱢᱮᱱᱟᱜ ᱟᱠᱟᱫ ᱠᱤᱱᱟ ᱥᱩᱠᱩᱢᱟᱨ ᱥᱚᱨᱮᱱ ᱜᱚᱢᱠᱮ ᱛᱤᱠᱤᱱ, ᱥᱟᱶᱨᱮ ᱠᱚᱱᱥᱴᱤᱴᱤᱭᱩᱥᱚᱱ ᱚᱯᱷ ᱤᱱᱰᱤᱭᱟ ᱨᱮᱱᱟᱝ ᱞᱟᱭᱤᱯᱷ ᱠᱳᱪ ᱞᱮᱠᱟᱛᱮ ᱢᱮᱱᱟᱜ ᱟᱠᱟᱫ ᱠᱤᱱᱟ ᱥᱚᱝᱠᱚᱨ ᱥᱮᱱ ᱢᱟᱦᱞᱤ ᱜᱚᱢᱠᱮ ᱛᱤᱠᱤᱱ, ᱟᱨ ᱥᱟᱶᱨᱮ ᱟᱹᱫᱤᱢ ᱢᱟᱦᱞᱤ ᱢᱚᱦᱚᱞ ᱨᱤᱱᱤᱡ ᱯᱚᱱᱚᱛ ᱯᱟᱨᱜᱟᱱᱟ ᱠᱟᱹᱱᱦᱩᱨᱟᱢ ᱢᱟᱨᱰᱤ ᱜᱚᱢᱠᱮ ᱛᱤᱠᱤᱱ ᱱᱚᱣᱟ ᱯᱨᱳᱜᱨᱟᱢ ᱨᱮ ᱥᱮᱞᱮᱫᱚᱜᱼᱟ ᱠᱚ᱾ ᱚᱱᱟ ᱥᱟᱶᱨᱮ ᱟᱵᱚ ᱧᱮᱞ ᱟᱹᱜᱩ ᱟᱠᱟᱫ ᱜᱮᱭᱟᱵᱚᱱ ᱫᱤᱨᱜᱷᱚ ᱫᱤᱱ ᱠᱷᱚᱱᱟᱜ ᱡᱮ ᱡᱟᱦᱟᱸᱭ ᱟᱵᱚ ᱦᱚᱠ ᱟᱹᱭᱫᱟᱹᱨᱤ ᱞᱟᱹᱜᱤᱫ ᱛᱮ ᱞᱟᱹᱲᱦᱟᱹᱭ ᱠᱟᱱᱟᱭ ᱥᱩᱫᱟᱹᱭ ᱵᱤᱱ ᱞᱟᱹᱜᱤᱫ ᱛᱮ, ᱟᱨ ᱡᱟᱦᱟᱸ ᱦᱤᱞᱳᱜ ᱠᱷᱚᱱ ᱜᱮ ᱢᱮᱱ ᱞᱮᱠᱷᱟᱱ ᱟᱹᱠᱤᱱ ᱪᱷᱟᱛᱨᱚ ᱡᱤᱵᱚᱱ ᱠᱷᱚᱱ ᱠᱷᱟᱸᱰᱟᱣ ᱠᱟᱛᱮ ᱟᱵᱚᱣᱟᱜ ᱵᱮᱵᱚᱥᱛᱷᱟ ᱪᱮᱛᱟᱱ ᱨᱮᱠᱤᱱ ᱦᱤᱡᱩᱜ ᱠᱟᱱᱟ, ᱥᱩᱠᱞᱟᱞ ᱢᱟᱨᱰᱤ ᱜᱚᱢᱠᱮ ᱛᱤᱠᱤᱱ ᱡᱟᱦᱟᱸ ᱢᱟᱥᱟ ᱟᱨᱢᱤ ᱥᱴᱮᱴ ᱯᱨᱮᱥᱤᱰᱮᱱᱴ ᱠᱟᱱᱟ ᱠᱤᱱ, ᱟᱵᱚᱣᱟᱜ ᱵᱷᱚᱸᱡᱽ ᱫᱤᱥᱚᱢ ᱞᱟᱹᱜᱤᱫ ᱡᱟᱦᱟᱸ ᱛᱤᱱᱟᱹᱜ ᱜᱮ ᱟᱱᱟᱴ ᱢᱮᱱᱟᱜ ᱟᱠᱟᱫᱼᱟ ᱟᱨ ᱵᱟᱝ ᱱᱩᱠᱩ ᱥᱴᱩᱰᱮᱱᱴ ᱪᱮᱛᱟᱱ ᱨᱮ ᱟᱹᱰᱤᱜᱟᱱ ᱚᱱᱠᱟ ᱚᱵᱮᱵᱚᱥᱛᱷᱟ ᱧᱮᱞ ᱠᱟᱛᱮ ᱟᱵᱚ ᱟᱹᱫᱤᱵᱟᱹᱥᱤ ᱠᱚᱣᱟᱜ ᱦᱚᱠ ᱟᱹᱭᱫᱟᱹᱨᱤ ᱠᱟᱛᱮ ᱠᱷᱟᱹᱛᱤᱨ ᱛᱮ ᱞᱟᱹᱲᱦᱟᱹᱭ ᱨᱟᱝ ᱜᱮᱠᱤᱱ ᱛᱟᱦᱮᱱ ᱠᱟᱱᱟ, ᱟᱹᱠᱤᱱ ᱦᱚᱸᱠᱤᱱ ᱥᱮᱴᱮᱨᱚᱜ ᱠᱟᱱᱟ᱾ ᱟᱨ ᱱᱚᱣᱟ ᱱᱤᱭᱩᱡᱽ ᱪᱮᱱᱮᱞ ᱢᱟᱫᱽᱫᱷᱚᱢ ᱛᱮ ᱥᱟᱱᱟᱢ ᱟᱵᱚ ᱟᱹᱫᱤᱵᱟᱹᱥᱤ ᱜᱟᱛᱟᱠ ᱨᱤᱱᱤᱡ ᱡᱟᱦᱟᱸ ᱛᱤᱱᱟᱹᱜ ᱜᱮ ᱥᱟᱢᱟᱡᱤᱠ ᱥᱩᱥᱟᱥᱚᱱ ᱵᱮᱵᱚᱥᱛᱷᱟ ᱨᱮ ᱡᱩᱲᱟᱹᱣ ᱠᱟᱛᱮ ᱢᱮᱱᱟᱜ ᱟᱠᱟᱫ ᱵᱚᱱᱟ, ᱥᱟᱱᱛᱟᱲ ᱦᱚᱲ, ᱦᱚ ᱦᱚᱲ, ᱢᱩᱸᱰᱟᱹ ᱦᱚᱲ, ᱢᱟᱦᱞᱮ ᱦᱚᱲ, ᱥᱟᱱᱟᱢ ᱠᱚᱜᱮ, ᱚᱱᱟ ᱥᱟᱶᱨᱮ ᱠᱤᱪᱷᱩ ᱥᱴᱩᱰᱮᱱᱴ ᱦᱚᱸᱜᱮ ᱱᱚᱣᱟ ᱪᱮᱱᱮᱞ ᱢᱟᱫᱽᱫᱷᱚᱢ ᱛᱮᱞᱤᱧ ᱱᱮᱣᱛᱟ ᱟᱫ ᱠᱚᱣᱟ 27 28 ᱵᱟᱨᱥᱤᱧ ᱣᱟᱨᱠᱥᱚᱯ ᱰᱮ ᱨᱮ ᱡᱮᱢᱚᱱ ᱥᱮᱴᱮᱨ ᱠᱚᱜ ᱛᱟᱦᱮᱱ ᱯᱮ᱾ ᱢᱟ ᱛᱚᱵᱮ ᱡᱚᱦᱟᱨ ᱜᱮ᱾ ᱦᱚᱨ ᱫᱚ ᱱᱟᱦᱟᱜ ᱵᱚᱱ ᱧᱮᱞᱮᱜᱼᱟ ᱟᱨ ᱨᱟᱭᱨᱚᱝᱯᱩᱨ ᱠᱷᱚᱱ ᱠᱚᱨᱚᱧᱡᱤᱭᱟ᱾ ᱛᱚ ᱱᱚᱣᱟ ᱛᱟᱞᱟ ᱨᱮᱜᱮ ᱱᱚᱜᱼᱚᱭ ᱱᱚᱣᱟ ᱨᱟᱭᱨᱚᱝᱯᱩᱨ ᱯᱟᱦᱴᱟ ᱠᱷᱚᱱ ᱱᱚᱜᱼᱚᱭ ᱱᱚᱰᱮ ᱯᱩᱡᱟ ᱜᱮᱥᱴ ᱦᱟᱣᱩᱥ ᱦᱮᱱᱟᱜ ᱟᱠᱟᱫᱼᱟ᱾ ᱟᱨ ᱚᱱᱟ ᱨᱮᱱᱟᱜ ᱱᱚᱣᱟ ᱞᱮᱸᱜᱟ ᱯᱟᱦᱴᱟ ᱨᱮᱜᱮ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱱᱚᱰᱮ ᱜᱮ ᱱᱟᱦᱟᱜ ᱟᱵᱚᱣᱟᱜ ᱠᱟᱨᱡᱚᱠᱨᱚᱢ ᱫᱚ ᱡᱟᱦᱟᱸ ᱫᱚᱦᱚ ᱟᱠᱟᱱᱟ ᱱᱚᱜᱼᱚᱭ ᱱᱚᱣᱟ ᱦᱚᱞ ᱵᱷᱤᱛᱟᱹᱨ ᱨᱮ᱾ ᱟᱨ ᱚᱱᱟ ᱥᱟᱶᱛᱮ ᱱᱚᱣᱟ ᱠᱚᱨᱚᱧᱡᱤᱭᱟᱹ ᱯᱟᱦᱴᱟ ᱥᱮᱫ ᱠᱷᱚᱱ ᱵᱚᱱ ᱦᱤᱡᱩᱜ ᱠᱷᱟᱱ ᱱᱚᱜᱼᱚᱭ ᱱᱚᱣᱟ ᱯᱮᱴᱨᱳᱞ ᱯᱟᱢᱯ ᱱᱟᱦᱟᱜ ᱯᱟᱨᱚᱢ ᱦᱩᱭ ᱟᱵᱚᱱᱟ᱾ ᱡᱚᱥᱤᱯᱩᱨ ᱯᱟᱦᱴᱟ ᱥᱮᱫ ᱠᱷᱚᱱ ᱟᱨ ᱵᱟᱝ ᱵᱟᱹᱨᱤᱯᱟᱫᱟ ᱯᱟᱦᱴᱟ ᱥᱮᱫ ᱠᱷᱚᱱ ᱵᱚᱱ ᱦᱤᱡᱩᱜ ᱠᱷᱟᱱ ᱱᱚᱣᱟ ᱯᱮᱴᱨᱳᱞ ᱯᱟᱢᱯ ᱯᱟᱨᱚᱢ ᱠᱟᱛᱮᱫ ᱜᱮ ᱱᱟᱦᱟᱜ ᱵᱚᱱ ᱧᱟᱢ ᱫᱟᱲᱮᱭᱟᱜᱼᱟ᱾ ᱟᱨ ᱚᱱᱮ ᱥᱟᱢᱱᱟ ᱨᱮ ᱡᱟᱦᱟᱸ ᱪᱷᱚᱠᱚ ᱧᱮᱞᱚᱜ ᱠᱟᱱᱟ, ᱚᱱᱟ ᱫᱚ ᱜᱩᱞᱟᱹᱭ ᱪᱷᱚᱠᱚ᱾ ᱟᱨ ᱜᱩᱞᱟᱹᱭ ᱪᱷᱚᱠᱚ ᱨᱮ ᱟᱬᱜᱚ ᱠᱟᱛᱮᱫ ᱦᱚᱸ ᱱᱚᱰᱮ 200 ᱢᱤᱴᱟᱨ ᱵᱚᱱ ᱛᱟᱲᱟᱢ ᱞᱮᱠᱷᱟᱱ ᱵᱚᱱ ᱥᱮᱴᱮᱨ ᱫᱟᱲᱮᱭᱟᱜᱼᱟ ᱱᱟᱦᱟᱜ᱾ ᱟᱨ ᱚᱱᱟ ᱜᱩᱞᱟᱹᱭ ᱪᱷᱚᱠᱚ ᱠᱷᱚᱱ ᱞᱮᱸᱜᱟ ᱥᱮᱫ ᱫᱚ ᱱᱟᱦᱟᱜ ᱵᱟᱹᱨᱤᱯᱟᱫᱟ ᱦᱚᱨ ᱠᱟᱱᱟ, ᱟᱨ ᱦᱟᱱᱛᱮ ᱢᱟᱲᱟᱝ ᱥᱮᱫ ᱫᱚ ᱱᱟᱦᱟᱜ ᱡᱚᱥᱤᱯᱩᱨ ᱦᱚᱨ ᱠᱟᱱᱟ᱾ ᱟᱨ ᱡᱟᱦᱟᱸ ᱥᱮᱫ ᱠᱷᱚᱱ ᱟᱹᱞᱤᱧ ᱞᱤᱧ ᱪᱟᱞᱟᱜ ᱠᱟᱱᱟ, ᱚᱱᱟ ᱫᱚ ᱱᱟᱦᱟᱜ ᱨᱟᱭᱨᱚᱝᱯᱩᱨ ᱥᱟᱵ ᱠᱚᱞᱮᱠᱴᱚᱨ ᱚᱯᱷᱤᱥ ᱥᱮᱫ ᱦᱚᱨ ᱥᱮᱱ ᱟᱠᱟᱱᱟ ᱱᱚᱣᱟ ᱫᱚ᱾